ᱥᱟᱱᱟᱢ ᱠᱚ ᱡᱚᱦᱟᱨ᱾ ᱛᱤᱦᱤᱧ ᱫᱚ 14ᱭ ᱱᱚᱵᱷᱮᱢᱵᱚᱨ, ᱢᱟᱱᱚᱛᱟᱱ ᱯᱚᱱᱰᱤᱛ ᱡᱚᱣᱟᱦᱚᱨᱞᱟᱞ ᱱᱮᱦᱨᱩᱣᱟᱜ ᱡᱟᱱᱟᱢ ᱢᱟᱦᱟ᱾ ᱛᱤᱦᱤᱧ ᱫᱤᱱ ᱫᱚ ᱜᱤᱫᱽᱨᱟᱹ ᱢᱟᱦᱟ ᱢᱮᱱᱛᱮᱵᱚᱱ ᱢᱟᱱᱟᱣᱟ᱾ ᱛᱤᱦᱤᱧ ᱫᱤᱱ ᱫᱚ ᱢᱟᱱᱚᱛᱟᱱ ᱡᱚᱣᱟᱦᱚᱨᱞᱟᱞ ᱱᱮᱦᱨᱩ ᱫᱚ ᱜᱤᱫᱽᱨᱟᱹ ᱢᱟᱦᱟ ᱢᱮᱱᱛᱮ ᱢᱟᱱᱟᱣᱮ ᱢᱮᱛᱟᱫ ᱵᱚᱱ ᱛᱟᱦᱮᱸ ᱠᱟᱱᱟ᱾ ᱪᱮᱫᱟᱜ ᱥᱮ ᱩᱱᱤ ᱠᱷᱚᱡᱽ ᱞᱮᱫᱟ ᱡᱮ ᱟᱭᱟᱜ ᱡᱟᱱᱟᱢ ᱢᱟᱦᱟ ᱵᱟᱝ ᱢᱟᱱᱟᱣ ᱠᱟᱛᱮ ᱜᱤᱫᱽᱨᱟᱹ ᱢᱟᱦᱟ ᱢᱟᱱᱟᱣ᱾ ᱢᱟᱱᱚᱛᱟᱱ ᱡᱚᱣᱟᱦᱚᱨᱞᱟᱞ ᱱᱮᱦᱨᱩ ᱫᱚ ᱜᱤᱫᱽᱨᱟᱹ ᱠᱚ ᱟᱹᱰᱤ ᱜᱮᱭ ᱫᱩᱞᱟᱹᱲ ᱟᱠᱚ ᱠᱟᱱ ᱛᱟᱦᱮᱸ ᱠᱟᱱᱟ᱾ ᱚᱱᱟᱛᱮ ᱩᱱᱤᱭ ᱢᱮᱱ ᱞᱮᱫᱼᱟ ᱡᱮ ᱟᱭᱟᱜ ᱡᱟᱱᱟᱢ ᱢᱟᱦᱟ ᱢᱟᱱᱟᱣ ᱟᱵᱚᱱ, ᱢᱮᱱᱠᱷᱟᱱ ᱜᱤᱫᱽᱨᱟᱹ ᱢᱟᱦᱟ ᱢᱮᱱᱛᱮᱵᱚᱱ ᱢᱟᱱᱟᱣ ᱢᱟ᱾ ᱮᱸᱰᱮᱠᱷᱟᱱ ᱩᱱᱤ ᱫᱚ ᱟᱹᱰᱤ ᱜᱮ ᱨᱟᱹᱥᱠᱟᱹᱭ ᱵᱩᱡᱷᱟᱹᱣᱟ᱾ ᱚᱱᱟᱛᱮ ᱟᱵᱚ ᱫᱚ ᱜᱤᱫᱽᱨᱟᱹ ᱢᱟᱦᱟ ᱢᱮᱱᱛᱮ ᱜᱮᱵᱚᱱ ᱢᱟᱱᱟᱣ ᱟᱹᱜᱩᱭᱮᱫᱟ᱾ ᱜᱤᱫᱽᱨᱟᱹᱣᱟᱜ ᱢᱚᱱ ᱫᱚ ᱱᱚᱝᱠᱟ ᱜᱮ ᱥᱚᱨᱚᱞᱟ, ᱱᱚᱝᱠᱟ ᱜᱮ ᱱᱤᱨᱚᱲᱟ, ᱡᱟᱦᱟᱸ ᱫᱚ ᱩᱱᱠᱩ ᱡᱟᱦᱟᱸ ᱜᱮᱠᱚ ᱧᱮᱞᱟ, ᱟᱢ ᱡᱟᱦᱟᱸ ᱜᱮᱢ ᱥᱮᱬᱟᱣᱟᱭ, ᱩᱱᱤ ᱫᱚ ᱚᱱᱟ ᱜᱮᱭ ᱟᱸᱜᱚᱪᱟ, ᱚᱱᱟ ᱜᱮᱭ ᱥᱮᱬᱟᱭᱟ᱾ ᱟᱢ ᱡᱟᱦᱟᱸ ᱜᱮᱢ ᱵᱩᱡᱷᱟᱹᱣᱮᱭᱟ, ᱚᱱᱟ ᱜᱮᱭ ᱵᱩᱡᱷᱟᱹᱣ ᱫᱟᱲᱮᱭᱟᱜᱼᱟ᱾ ᱚᱱᱟᱛᱮ ᱜᱤᱫᱽᱨᱟᱹ ᱫᱚ ᱫᱩᱞᱟᱹᱲ ᱮᱢ ᱠᱟᱛᱮ, ᱪᱮᱨᱮᱡ ᱠᱟᱛᱮ, ᱥᱮᱨᱮᱧ ᱚᱱᱚᱬᱦᱮ ᱛᱟᱞᱟᱛᱮ, ᱵᱟᱣᱞᱤ ᱵᱟᱣᱞᱤ ᱛᱮ ᱡᱟᱦᱟᱱᱟᱜ ᱜᱮ ᱥᱮᱬᱟᱣᱟᱭ ᱞᱟᱹᱠᱛᱤ ᱠᱟᱱᱟ, ᱡᱟᱦᱟᱸᱛᱮ ᱩᱱᱤ ᱫᱚ ᱚᱱᱟ ᱡᱟᱦᱟᱸᱢ ᱥᱮᱬᱟᱣᱟᱭ ᱠᱟᱱ ᱫᱚ, ᱚᱱᱟ ᱱᱟᱯᱟᱭ ᱛᱮ ᱟᱹᱰᱤ ᱞᱚᱜᱚᱱ ᱛᱮ ᱥᱮᱬᱟ ᱫᱟᱲᱮᱭᱟᱜ ᱢᱟ᱾ ᱛᱤᱦᱤᱧ ᱫᱚ ᱜᱤᱫᱽᱨᱟᱹ ᱢᱟᱦᱟ ᱠᱟᱱᱟ, ᱟᱨ ᱱᱚᱣᱟ ᱜᱤᱫᱽᱨᱟᱹ ᱢᱟᱦᱟ ᱞᱟᱹᱜᱤᱫ ᱤᱧ ᱢᱤᱫᱴᱟᱝ ᱥᱮᱨᱮᱧ ᱤᱧ ᱥᱟᱯᱲᱟᱣ ᱟᱠᱟᱫᱟ᱾ ᱚᱱᱟ ᱫᱚ ᱥᱚᱦᱨᱟᱭ ᱥᱮᱨᱮᱧ᱾ ᱱᱚᱣᱟ ᱥᱮᱨᱮᱧ ᱫᱚ ᱤᱧ ᱡᱚᱠᱷᱚᱱ ᱦᱩᱰᱤᱧ ᱛᱟᱦᱮᱸ ᱠᱟᱱᱟ, ᱩᱱ ᱚᱠᱛᱚ ᱨᱤᱧ ᱥᱮᱬᱟ ᱞᱮᱫᱼᱟ᱾ ᱟᱨ ᱚᱱᱟ ᱥᱮᱨᱮᱧ ᱤᱧ ᱠᱞᱟᱥ 2 ᱨᱮ ᱡᱚᱠᱷᱚᱱᱤᱧ ᱯᱟᱲᱦᱟᱜ ᱠᱟᱱ ᱛᱟᱦᱮᱸ ᱠᱟᱱᱟ, ᱩᱱ ᱤᱥᱠᱩᱞ ᱨᱮᱱᱟᱜ ᱢᱤᱫᱴᱟᱝ ᱯᱨᱳᱜᱨᱟᱢ ᱨᱮ ᱥᱮᱨᱮᱧ ᱞᱮᱫᱟᱹᱧ᱾ ᱟᱨ ᱚᱱᱟᱜᱮ ᱤᱧᱟᱹᱜ ᱯᱳᱭᱞᱳ ᱥᱮᱨᱮᱧ ᱠᱟᱱᱟ᱾ ᱱᱤᱛᱚᱜ ᱚᱱᱟ ᱥᱮᱨᱮᱧ ᱟᱸᱡᱚᱢ ᱟᱵᱚᱱ ᱠᱟᱱᱟ, ᱡᱚᱛᱚ ᱦᱚᱲ ᱜᱮ ᱢᱟ ᱟᱸᱡᱚᱢ ᱛᱟᱵᱚᱱ ᱯᱮ᱾ ᱟᱭᱳ ᱵᱟᱵᱟ ᱥᱟᱵᱤᱠ ᱡᱚᱢᱤ ᱵᱚᱭᱦᱟ ᱠᱚ ᱦᱟᱹᱴᱤᱧᱟ, ᱟᱭᱳ ᱵᱟᱵᱟ ᱥᱟᱵᱤᱠ ᱡᱚᱢᱤ ᱵᱚᱭᱦᱟ ᱠᱚ ᱦᱟᱹᱴᱤᱧᱟ᱾ ᱚᱞᱚᱜ ᱯᱟᱲᱦᱟᱣ ᱫᱚ ᱵᱟᱹᱵᱩ ᱵᱟᱠᱚ ᱦᱟᱹᱴᱤᱧᱟ᱾ ᱦᱟᱹᱴᱤᱧᱟ, ᱵᱚᱭᱦᱟ ᱠᱚ ᱦᱟᱹᱴᱤᱧᱟ᱾ ᱚᱞᱚᱜ ᱯᱟᱲᱦᱟᱣ ᱫᱚ ᱵᱟᱹᱵᱩ ᱵᱟᱠᱚ ᱦᱟᱹᱴᱤᱧᱟ᱾ ᱟᱭᱳ ᱵᱟᱵᱟ ᱛᱟᱦᱮᱱ ᱨᱮ ᱚᱞᱚᱜ ᱵᱟᱹᱵᱩ ᱥᱮᱬᱟᱭ ᱢᱮ᱾ ᱟᱭᱳ ᱵᱟᱵᱟ ᱛᱟᱦᱮᱱ ᱨᱮ ᱚᱞᱚᱜ ᱵᱟᱹᱵᱩ ᱥᱮᱬᱟᱭ ᱢᱮ᱾ ᱟᱹᱠᱤᱞ ᱦᱩᱫᱤᱥ ᱵᱟᱹᱭᱥᱟᱹᱣᱟᱢ ᱜᱮᱭᱟᱱ ᱦᱩᱭᱩᱜ ᱛᱟᱢ᱾ ᱚᱞᱚᱜ ᱵᱟᱹᱵᱩ ᱥᱮᱬᱟᱭ ᱢᱮ᱾ ᱟᱹᱠᱤᱞ ᱦᱩᱫᱤᱥ ᱵᱟᱹᱭᱥᱟᱹᱣᱟᱢ ᱜᱮᱭᱟᱱ ᱦᱩᱭᱩᱜ ᱛᱟᱢ᱾ ᱟᱛᱳ ᱨᱮ ᱤᱥᱠᱩᱞ ᱚᱞᱚᱜ ᱵᱟᱹᱵᱩ ᱥᱮᱱᱚᱜ ᱢᱮ᱾ ᱟᱛᱳ ᱨᱮ ᱤᱥᱠᱩᱞ ᱚᱞᱚᱜ ᱵᱟᱹᱵᱩ ᱥᱮᱱᱚᱜ ᱢᱮ᱾ ᱡᱩᱜᱮ ᱡᱩᱜᱽ ᱨᱮᱦᱚᱸ ᱵᱟᱹᱵᱩ ᱵᱟᱧᱪᱟᱣ ᱦᱮᱲᱚᱜ ᱛᱟᱢ᱾ ᱚᱞᱚᱜ ᱵᱟᱹᱵᱩ ᱥᱮᱱᱚᱜ ᱢᱮ᱾ ᱡᱩᱜᱮ ᱡᱩᱜᱽ ᱨᱮᱦᱚᱸ ᱵᱟᱹᱵᱩ ᱵᱟᱧᱪᱟᱣ ᱦᱮᱲᱚᱜ ᱛᱟᱢ᱾ ᱚᱞᱚᱜ ᱵᱟᱹᱵᱩ ᱥᱮᱱᱚᱜ ᱢᱮ᱾ ᱡᱩᱜᱮ ᱡᱩᱜᱽ ᱨᱮᱦᱚᱸ ᱵᱟᱹᱵᱩ ᱵᱟᱧᱪᱟᱣ ᱦᱮᱲᱚᱜ ᱛᱟᱢ᱾ ᱡᱚᱦᱟᱨ᱾